ᱥᱟᱱᱟᱢ ᱜᱟᱛᱮ ᱵᱚᱭᱦᱟ ᱠᱚᱜᱮ ᱤᱧᱟᱹᱜ ᱥᱟᱱᱛᱟᱲᱤ ᱵᱞᱚᱜ ᱟᱨ ᱥᱟᱹᱨᱤ ᱠᱟᱜ ᱪᱮᱱᱮᱞ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱚᱜᱼᱚᱭ ᱛᱟᱨᱟᱝ ᱜᱚᱝᱜᱷᱟ ᱩᱛᱩ ᱠᱟᱛᱮᱧ ᱫᱮᱠᱷᱟᱣ ᱟᱵᱚᱱᱟ, ᱚᱱᱟ ᱦᱚᱸ ᱩᱞ ᱥᱟᱝ᱾ ᱛᱚ ᱪᱚᱞᱚ ᱵᱚᱱ ᱧᱮᱞ ᱞᱮᱜᱮ ᱪᱮᱠᱟ ᱠᱟᱛᱮᱧ ᱩᱛᱩ ᱠᱚᱣᱟ᱾ ᱱᱩᱠᱩ ᱛᱟᱨᱟᱝ ᱞᱟᱹᱴᱩ ᱞᱟᱹᱴᱩ ᱜᱚᱝᱜᱷᱟ ᱟᱨ ᱠᱟᱹᱡ ᱠᱟᱹᱡ ᱦᱚᱸ ᱢᱮᱱᱟᱜ ᱠᱚᱣᱟ᱾ ᱛᱚ ᱪᱚᱞᱚ ᱪᱮᱠᱟ ᱠᱟᱛᱮᱧ ᱩᱛᱩ ᱠᱚᱣᱟ᱾ ᱛᱚ ᱪᱚᱞᱚ ᱵᱚᱱ ᱧᱮᱞ ᱞᱮᱜᱮ᱾ ᱱᱚᱜᱼᱚᱭ ᱛᱟᱨᱟᱝ ᱤᱧ ᱫᱚ ᱥᱟᱹᱨᱫᱤ ᱢᱟᱹᱨᱤᱪ ᱫᱟᱜ ᱨᱮ ᱫᱟᱜ ᱮ ᱫᱩᱞᱟᱜ ᱠᱟᱱᱟ, ᱢᱟᱹᱨᱤᱪ ᱫᱟᱨᱮ ᱨᱮ ᱫᱟᱜ ᱮ ᱫᱩᱞᱟᱜ ᱠᱟᱱᱟ᱾ ᱟᱨ ᱤᱧ ᱱᱚᱜᱼᱚᱭ ᱠᱩᱨᱩᱢᱩᱴᱩᱧ ᱪᱷᱩᱴᱟᱹᱣ ᱠᱟᱱᱟ, ᱢᱟᱱᱮ ᱜᱚᱝᱜᱷᱟ ᱩᱛᱩ ᱞᱟᱹᱜᱤᱫ ᱛᱮ ᱫᱩᱲᱩᱵ ᱨᱮᱰᱤ ᱠᱟᱹᱱᱟᱹᱧ᱾ ᱛᱚ ᱤᱧ ᱡᱟᱶᱟᱭ ᱱᱚᱜᱼᱚᱭ ᱤᱧ ᱢᱮᱛᱟᱭ ᱠᱟᱱᱟ ᱡᱮ, "ᱞᱚᱜᱚᱱ ᱥᱟᱺᱦᱤᱡ ᱫᱩᱲᱩᱵ ᱢᱮ, ᱱᱩᱠᱩ ᱛᱟᱨᱟᱝ ᱜᱚᱝᱜᱷᱟ ᱛᱤᱱᱟᱹᱜ ᱜᱟᱱ?" ᱛᱚ ᱱᱩᱠᱩ ᱛᱟᱨᱟᱝ ᱞᱟᱹᱴᱩ ᱞᱟᱹᱴᱩ ᱜᱚᱝᱜᱷᱟ ᱥᱩᱨ ᱠᱟᱛᱮᱧ ᱫᱮᱠᱷᱟᱣ ᱟᱵᱚᱱ ᱠᱟᱱᱟ, ᱛᱤᱱᱟᱹᱜ ᱞᱟᱹᱴᱩ ᱞᱟᱹᱴᱩ ᱜᱮᱭᱟ ᱠᱚ ᱱᱩᱠᱩ ᱛᱟᱨᱟᱝ, ᱛᱤᱱᱟᱹᱜ ᱰᱷᱟᱢᱵᱚ ᱰᱷᱟᱢᱵᱚ ᱠᱚ᱾ ᱛᱚ ᱱᱩᱠᱩ ᱛᱟᱨᱟᱝ, ᱱᱩᱠᱩ ᱜᱚᱝᱜᱷᱟ ᱜᱮ ᱩᱞ ᱥᱟᱝ ᱩᱛᱩ ᱠᱟᱛᱮᱧ ᱫᱮᱠᱷᱟᱣ ᱟᱵᱚᱱᱟ᱾ ᱟᱨ ᱩᱞ ᱥᱟᱞᱟᱜ ᱟᱹᱰᱤ ᱴᱮᱥᱴᱤ, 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 ᱴᱮᱥᱴᱤ ᱠᱚ ᱵᱩᱡᱷᱟᱹᱜ ᱜᱮᱭᱟ᱾ ᱱᱩᱠᱩ ᱛᱟᱨᱟᱝ ᱟᱨᱚ ᱥᱩᱨ ᱠᱟᱛᱮᱧ ᱫᱮᱠᱷᱟᱣ ᱟᱵᱚᱱ ᱠᱟᱱᱟ, ᱧᱮᱞ ᱠᱚᱵᱚᱱ᱾ ᱱᱩᱠᱩ ᱫᱚ ᱨᱚᱠᱚᱡ ᱫᱚ ᱵᱟᱝ ᱠᱟᱱᱟ ᱠᱚ, ᱱᱩᱠᱩ ᱫᱚᱠᱚ ᱜᱚᱝᱜᱷᱟ ᱠᱟᱱᱟ᱾ ᱟᱨ ᱱᱩᱠᱩ ᱜᱚᱝᱜᱷᱟ ᱫᱚ ᱩᱞ ᱥᱟᱝ ᱟᱹᱰᱤ ᱴᱮᱥᱴᱤ ᱠᱚ ᱵᱩᱡᱷᱟᱹᱜ ᱜᱮᱭᱟ᱾ ᱛᱚ ᱧᱮᱞ ᱫᱟᱲᱮᱭᱟᱜ ᱠᱟᱱᱟ, ᱱᱩᱭ ᱛᱟᱨᱟᱝ ᱡᱚᱛᱚ ᱠᱷᱚᱱᱮ ᱥᱮᱬᱟ ᱜᱮᱭᱟ, ᱱᱩᱭ ᱜᱮ ᱡᱚᱛᱚ ᱠᱷᱚᱱ ᱢᱟᱱᱮ ᱞᱟᱹᱴᱩ ᱜᱮᱭᱟᱭ᱾ ᱛᱚ ᱤᱧ ᱫᱚᱧ ᱫᱩᱲᱩᱵ ᱨᱮᱰᱤ ᱠᱟᱱᱟ, ᱤᱧ ᱡᱟᱶᱟᱭ ᱦᱮᱡ ᱞᱮᱱᱠᱷᱟᱱ ᱜᱮ ᱟᱫᱚᱞᱤᱧ ᱠᱚᱴᱮᱡ ᱜᱚᱫ ᱠᱚᱣᱟ᱾ ᱟᱨ ᱠᱤᱨᱤᱧ ᱛᱮᱦᱚᱸ ᱠᱚ ᱧᱟᱢᱚᱜ ᱜᱮᱭᱟ, ᱠᱤᱱᱛᱩ ᱱᱩᱠᱩ ᱫᱚ ᱢᱟᱱᱮ ᱢᱤᱫᱴᱟᱝ ᱵᱩᱰᱷᱤ ᱦᱚᱲᱮ ᱟᱹᱜᱩ ᱦᱚᱴᱚ ᱟᱠᱟᱫ ᱞᱮᱭᱟ ᱜᱚᱝᱜᱷᱟ᱾ ᱟᱫᱚᱧ ᱢᱚᱱᱮ ᱠᱮᱫᱟ ᱪᱚᱞᱚ ᱛᱮᱦᱮᱧ ᱟᱯᱮ ᱥᱟᱝ ᱤᱧ ᱥᱮᱭᱟᱨ ᱞᱮᱜᱮ᱾ ᱟᱨ ᱱᱩᱠᱩ ᱛᱟᱨᱟᱝ ᱢᱤᱫᱴᱟᱝ ᱢᱤᱫᱴᱟᱝ ᱠᱟᱛᱮ ᱜᱚᱝᱜᱷᱟ ᱫᱚ ᱟᱫᱚᱧ ᱠᱚᱴᱮᱡ ᱠᱚᱣᱟ ᱫᱷᱤᱨᱤ ᱨᱮ, ᱜᱩᱲᱜᱩ ᱫᱷᱤᱨᱤ ᱨᱮ᱾ ᱟᱨ ᱤᱧᱮ ᱦᱮᱞᱯ ᱤᱧᱟᱹ ᱤᱧ ᱡᱟᱶᱟᱭ, ᱡᱮᱦᱮᱛᱩ ᱮᱠᱞᱟ ᱛᱮ ᱢᱟᱱᱮ ᱥᱟᱞᱟ ᱵᱟᱝ ᱜᱟᱱᱚᱜ ᱜᱮᱭᱟ, ᱢᱟᱱᱮ ᱢᱤᱫ ᱦᱚᱲ ᱛᱟᱦᱮᱸ ᱫᱚᱨᱠᱟᱨ ᱠᱟᱱᱟ, ᱡᱮᱦᱮᱛᱩ ᱩᱱᱟᱹᱜ ᱜᱟᱱ ᱜᱚᱝᱜᱷᱟ ᱟᱨ ᱢᱟᱱᱮ ᱫᱤᱱ ᱥᱟᱨᱟ ᱞᱟᱜᱟᱣ ᱜᱚᱫᱚᱜᱼᱟ᱾ ᱡᱮᱦᱮᱛᱩ ᱱᱤᱛᱚᱜ ᱜᱤᱧ ᱩᱛᱩ ᱠᱚ ᱞᱟᱹᱜᱤᱫᱼᱟ, ᱛᱚᱧ ᱢᱚᱱᱮ ᱠᱮᱫᱟ ᱪᱚᱞᱚ ᱟᱯᱮ ᱥᱟᱝ ᱥᱮᱭᱟᱨ ᱦᱚᱸ ᱦᱩᱭᱩᱜᱼᱟ, ᱟᱨ ᱥᱩᱨ ᱨᱮ ᱡᱟᱦᱟᱸᱭ ᱛᱚ ᱦᱮᱞᱯ ᱫᱚᱨᱠᱟᱨ ᱤᱧᱟᱹ ᱠᱷᱩᱵ ᱵᱮᱥᱛᱚ ᱜᱮᱭᱟᱭ᱾ ᱛᱚ ᱚᱱᱟ ᱠᱷᱟᱹᱛᱤᱨ ᱛᱮ ᱤᱧ ᱡᱟᱶᱟᱭ ᱢᱤᱛᱟᱹᱧ ᱠᱟᱱᱟ, "ᱪᱚᱞᱚ ᱤᱧᱤᱧ ᱦᱮᱞᱯ ᱮᱫ ᱢᱮᱭᱟ, ᱤᱧ ᱠᱷᱟᱹᱞᱤ ᱜᱤᱧ ᱫᱩᱲᱩᱵ ᱟᱠᱟᱱᱟ, ᱛᱚ ᱤᱧᱤᱧ ᱦᱮᱞᱯ ᱢᱮᱭᱟ᱾" ᱛᱚᱧ ᱢᱮᱛᱟᱭ ᱠᱟᱱᱟ, "ᱪᱚᱞᱚ ᱛᱟᱦᱞᱮ ᱤᱧᱤᱧ ᱠᱚᱴᱮᱡᱮᱫ ᱠᱚᱣᱟ, ᱟᱢ ᱥᱟᱞᱟ ᱡᱟᱣᱨᱟ ᱠᱚᱢ᱾" ᱟᱨ ᱱᱚᱜᱼᱚᱭ ᱛᱟᱞᱟᱝ ᱵᱩᱞᱩᱝ ᱠᱟᱹᱡ ᱛᱟᱞᱟᱝ ᱞᱟᱜᱟᱜᱼᱟ ᱥᱟᱞᱟ ᱦᱩᱭ ᱠᱟᱛᱮ, ᱱᱤᱛᱚᱜ ᱫᱚ ᱵᱟᱝ ᱞᱟᱜᱟᱜᱼᱟ, ᱢᱟᱱᱮ ᱯᱩᱨᱟᱹᱯᱩᱨᱤᱧ ᱥᱟᱞᱟ ᱪᱟᱵᱟ ᱠᱚᱣᱟ, ᱢᱩᱪᱟᱹᱫ ᱨᱮ ᱞᱟᱜᱟᱜᱼᱟ᱾ ᱛᱚ ᱚᱱᱟ ᱱᱚᱜᱼᱚᱭ ᱛᱟᱞᱟᱝ ᱱᱤᱱᱟᱹᱜ ᱜᱟᱱ ᱵᱩᱞᱩᱝ ᱞᱟᱜᱟᱜᱼᱟ᱾ ᱛᱚ ᱱᱚᱜᱼᱚᱭ ᱛᱟᱞᱟᱝ ᱤᱧ ᱪᱮᱫ ᱠᱚᱪᱚᱧ ᱵᱟᱲᱟᱜ ᱵᱩᱰᱩᱜᱚᱜ ᱠᱟᱱᱟ, ᱠᱤ ᱡᱟᱹᱱᱤ ᱵᱟᱵᱟ᱾ ᱛᱚ ᱡᱟᱭᱦᱳᱠ, ᱱᱚᱜᱼᱚᱭ ᱛᱟᱞᱟᱝ ᱤᱧ ᱢᱤᱫᱴᱟᱝ ᱠᱟᱛᱮᱧ ᱠᱚᱴᱮᱡ ᱡᱟᱣᱨᱟᱭᱮᱫ ᱠᱚᱣᱟ᱾ ᱱᱩᱠᱩ ᱛᱟᱞᱟᱝ ᱧᱮᱞ ᱫᱟᱲᱮᱭᱟᱠᱚ ᱠᱟᱱ ᱜᱮᱭᱟᱵᱚᱱ ᱛᱤᱱᱟᱹᱜ ᱜᱟᱱ ᱜᱚᱝᱜᱷᱟ᱾ ᱟᱨ ᱢᱤᱫ ᱥᱟᱭᱤᱰ ᱤᱧ ᱫᱚᱦᱚ ᱡᱟᱣᱨᱟᱭᱮᱫ ᱠᱚᱣᱟ, ᱢᱤᱫᱴᱟᱝ ᱠᱟᱛᱮᱧ ᱠᱚᱴᱮᱡ ᱡᱟᱣᱨᱟᱭᱮᱫ ᱠᱚᱛᱮ ᱟᱡ ᱫᱚᱭ ᱥᱟᱞᱟ ᱡᱟᱣᱨᱟᱭᱮᱫ ᱠᱚᱣᱟ᱾ ᱢᱟᱱᱮ ᱮᱛᱚ ᱪᱚᱨᱚᱠ ᱠᱚ ᱵᱩᱡᱷᱟᱹᱜ ᱜᱮᱭᱟ ᱜᱚᱝᱜᱷᱟ, ᱢᱟᱱᱮ ᱵᱤᱵᱷᱤᱱᱱᱚ ᱨᱚᱠᱚᱢ ᱵᱷᱟᱵᱮ ᱟᱵᱚ ᱱᱩᱠᱩ ᱜᱚᱝᱜᱷᱟ ᱱᱤᱭᱟᱹ ᱢᱟᱱᱮ ᱩᱛᱩ ᱫᱟᱲᱮᱭᱟᱜᱼᱟ ᱵᱚᱱ᱾ ᱛᱚ ᱤᱧ ᱫᱚᱧ ᱩᱞ ᱥᱟᱞᱟᱜ ᱡᱚᱢ ᱥᱟᱱᱟᱧ ᱠᱟᱫᱟ, ᱢᱟᱲᱟᱝ ᱛᱮᱦᱚᱸᱧ ᱡᱚᱢ ᱟᱠᱟᱫᱟ, ᱟᱫᱚ ᱟᱹᱰᱤ ᱴᱮᱥᱴᱤᱧ ᱵᱩᱡᱷᱟᱹᱣ ᱠᱟᱱᱟ, ᱴᱮᱥᱴ ᱵᱟᱹᱧ ᱦᱤᱲᱤᱧ ᱫᱟᱲᱮᱭᱟᱜ ᱠᱟᱱᱟ᱾ ᱛᱚᱧ ᱢᱚᱱᱮ ᱠᱮᱫᱟ ᱪᱚᱞᱚ ᱛᱮᱦᱮᱧ ᱟᱯᱮ ᱥᱟᱶ ᱤᱧ ᱥᱮᱭᱟᱨᱟ᱾ ᱟᱨ ᱥᱟᱹᱨᱤᱜᱤᱧ ᱞᱟᱹᱭᱟ, ᱢᱤᱫ ᱫᱷᱟᱣ ᱚᱵᱚᱥᱥᱳᱭ ᱵᱚᱱ ᱴᱨᱟᱭ ᱢᱟ, ᱱᱤᱭᱟᱹᱜᱤᱧ ᱞᱟᱹᱭᱟ᱾ ᱟᱨ ᱱᱚᱜᱼᱚᱭ ᱛᱚᱨᱟᱝ ᱟᱹᱰᱤ ᱞᱚᱜᱚᱱ ᱞᱚᱜᱚᱱ ᱜᱮ ᱠᱚᱨᱟᱣ ᱦᱩᱭᱩᱜ ᱠᱟᱱᱟ᱾ ᱱᱩᱠᱩ ᱫᱚᱧ ᱠᱚᱴᱮᱡ ᱡᱟᱣᱨᱟᱭᱮᱫ ᱠᱚᱣᱟ, ᱟᱡ ᱠᱟᱹᱡ ᱫᱟᱜ ᱮ ᱮᱢᱟ ᱠᱚ ᱠᱟᱱᱟ᱾ ᱛᱚ ᱱᱚᱜᱼᱚ ᱱᱚᱝᱠᱟ ᱥᱟᱛᱮᱜ ᱪᱷᱟᱞᱟ ᱦᱩᱭᱩᱜᱼᱟ᱾ ᱪᱷᱟᱞᱟ ᱠᱟᱛᱮ ᱟᱨ ᱯᱚᱨᱮᱛᱮ ᱟᱵᱟᱨ ᱚᱱᱟ ᱡᱟᱦᱟᱸ ᱢᱟᱱᱮ ᱟᱨ ᱱᱚᱜᱼᱚᱭ ᱛᱚᱨᱟᱝ ᱠᱩᱨᱩᱢᱩᱴᱩ ᱞᱤᱧ ᱪᱷᱩᱴᱟᱹᱣ ᱟᱠᱟᱱᱟ ᱵᱟᱱᱟ ᱦᱚᱲ ᱛᱮ᱾ ᱱᱩᱠᱩ ᱛᱚᱨᱟᱝ ᱜᱮᱫ ᱠᱟᱛᱮ ᱤᱧ ᱫᱮᱠᱷᱟᱣ ᱟᱵᱚᱱ ᱠᱟᱱᱟ ᱪᱮᱫᱠᱟ ᱠᱚ ᱦᱩᱭ ᱠᱟᱱᱟ᱾ ᱱᱚᱜᱼᱚᱭ ᱛᱚᱨᱟᱝ ᱢᱤᱫᱴᱮᱱ ᱠᱟᱛᱮ ᱤᱧ ᱥᱟᱞᱟ ᱠᱟᱛᱮ ᱤᱧ ᱫᱮᱠᱷᱟᱣ ᱟᱵᱚᱱ ᱠᱟᱱᱟ᱾ ᱟᱨ ᱱᱚᱜᱼᱚᱭ ᱛᱚᱨᱟ ᱱᱚᱝᱠᱟ ᱥᱟᱞᱟ ᱠᱟᱛᱮ ᱠᱟᱹᱡ ᱛᱟᱞᱟᱝ ᱜᱮᱫ ᱦᱩᱭᱩᱜᱼᱟ, ᱢᱟᱱᱮ ᱥᱮᱬᱟ ᱥᱮᱬᱟ ᱠᱚ ᱫᱚ ᱠᱟᱹᱡ ᱛᱟᱞᱟᱝ ᱛᱟᱞᱟᱨᱮ ᱜᱮᱫᱟᱜ ᱠᱚ ᱦᱩᱭᱩᱜᱼᱟ᱾ ᱟᱨ ᱱᱩᱠᱩ ᱛᱟᱞᱟᱝ ᱯᱩᱨᱟᱹᱯᱩᱨᱤ ᱞᱤᱧ ᱥᱟᱞᱟ ᱦᱩᱭ ᱠᱮᱫ ᱠᱚᱣᱟ᱾ ᱧᱮᱞ ᱫᱟᱲᱮᱭᱟᱠᱚ ᱠᱟᱱ ᱜᱮᱭᱟ ᱯᱮ, ᱡᱚᱛᱚ ᱡᱟ ᱠᱚ ᱛᱟᱦᱮᱸ ᱠᱟᱱᱟ ᱡᱚᱛᱚ ᱞᱤᱧ ᱥᱟᱞᱟ ᱪᱟᱵᱟ ᱠᱮᱫ ᱠᱚᱣᱟ᱾ ᱢᱤᱫᱴᱟᱝ ᱵᱟᱨᱭᱟ ᱨᱚᱠᱚᱡ ᱦᱚᱸᱠᱚ ᱛᱟᱦᱮᱸ ᱠᱟᱱᱟ᱾ ᱛᱚ ᱱᱩᱠᱩ ᱛᱟᱞᱟᱝ ᱯᱩᱨᱟᱹᱯᱩᱨᱤ ᱥᱟᱞᱟ ᱪᱟᱵᱟ ᱦᱩᱭᱱᱟ᱾ ᱟᱨ ᱱᱚᱣᱟ ᱢᱩᱪᱟᱹᱫ ᱨᱮ ᱵᱩᱞᱩᱝ ᱤᱧ ᱞᱟᱜᱟᱣ ᱠᱟᱱᱟ᱾ ᱵᱩᱞᱩᱝ ᱞᱟᱜᱟᱣ ᱞᱮᱱᱠᱷᱟᱱ ᱫᱚ ᱡᱟᱦᱟᱸ ᱛᱤᱱᱟᱹᱜ ᱥᱤᱬᱤᱡ ᱫᱟᱜ ᱡᱚᱛᱚ ᱩᱰᱩᱠ ᱪᱟᱵᱟᱜ ᱛᱟᱠᱚᱣᱟ᱾ ᱛᱚ ᱵᱷᱟᱹᱜᱤ ᱴᱷᱤᱠ ᱵᱩᱞᱩᱝ ᱞᱟᱜᱟᱣ ᱠᱟᱛᱮ ᱥᱤᱯᱤᱭᱟᱠᱮ ᱦᱩᱭᱩᱜᱼᱟ, ᱪᱮᱫ ᱤᱧ ᱞᱟᱹᱭᱟ, ᱥᱤᱯᱤ ᱦᱩᱭᱩᱜᱼᱟ ᱠᱟᱹᱡ ᱛᱟᱞᱟᱝ, ᱢᱟᱱᱮ᱾ ᱟᱨ ᱱᱩᱠᱩ ᱛᱟᱞᱟᱝ ᱟᱹᱨᱩᱵ ᱯᱷᱟᱨᱪᱟ ᱠᱟᱛᱮᱫ ᱯᱩᱨᱟᱹᱯᱩᱨᱤ ᱨᱮᱰᱤᱭᱮᱱᱟ ᱠᱚ᱾ ᱟᱨ ᱱᱩᱠᱩ ᱫᱚ ᱠᱟᱹᱡ ᱛᱟᱞᱟᱝ ᱠᱚᱸᱰᱷᱟ ᱨᱮ, ᱢᱟᱱᱮ ᱠᱚᱸᱰᱷᱟ ᱨᱮᱜᱮᱧ ᱦᱚᱸᱰᱟᱜ ᱠᱚᱣᱟ᱾ ᱠᱚᱸᱰᱷᱟ ᱨᱮ ᱦᱚᱸᱰᱟᱜ ᱞᱮᱱᱠᱷᱟᱱ ᱫᱚ, ᱢᱟᱱᱮ ᱡᱟᱦᱟᱸ ᱛᱤᱱᱟᱹᱜ ᱥᱤᱬᱤᱡ ᱫᱟᱜ ᱟᱨᱚ, ᱢᱟᱱᱮ ᱵᱟᱹᱲᱛᱤ ᱡᱟᱦᱟᱸ ᱛᱤᱱᱟᱹᱜ ᱜᱚᱸᱜᱷᱟ ᱠᱷᱚᱱ ᱩᱰᱩᱠᱚᱜ ᱜᱮᱭᱟ ᱥᱤᱬᱤᱡ ᱫᱟᱜ, ᱚᱱᱟ ᱯᱩᱨᱟᱹᱯᱩᱨᱤᱧ ᱟᱸᱡᱮᱫ ᱪᱟᱵᱟᱭᱟ, ᱡᱟᱛᱮ ᱥᱤᱬᱤᱡ ᱥᱤᱬᱤᱡ ᱡᱚᱢ ᱥᱚᱢᱚᱭ ᱟᱞᱚ ᱠᱚ ᱵᱩᱡᱷᱟᱹᱜ ᱞᱟᱹᱜᱤᱫ ᱛᱮ ᱱᱟᱥᱮᱱᱟᱜ ᱠᱚᱸᱰᱷᱟ ᱨᱤᱧ ᱦᱚᱸᱰᱟᱜ ᱧᱚᱜᱮᱫ ᱠᱚᱣᱟ᱾ ᱢᱟᱱᱮ ᱯᱩᱨᱟᱹᱯᱩᱨᱤ ᱠᱚᱸᱰᱷᱟ ᱨᱮ ᱟᱸᱡᱮᱫ ᱠᱚ ᱦᱩᱭᱩᱜᱼᱟ, ᱡᱟᱦᱟᱸ ᱛᱤᱱᱟᱹᱜ ᱫᱟᱜ ᱛᱟᱦᱮᱱ ᱛᱟᱠᱚᱣᱟ ᱡᱚᱛᱚ ᱡᱟᱛᱮ ᱟᱸᱡᱮᱫ ᱪᱟᱵᱟᱜ ᱛᱟᱠᱚ ᱢᱟ᱾ ᱛᱚ ᱧᱮᱞ ᱫᱟᱲᱮᱭᱟᱠᱚ ᱠᱟᱱ ᱜᱮᱭᱟ ᱵᱚᱱ ᱡᱚᱛᱚ ᱯᱩᱨᱟᱹᱯᱩᱨᱤ ᱦᱚᱸᱰᱟᱜ ᱦᱩᱭᱱᱟ ᱱᱩᱠᱩ ᱛᱟᱞᱟᱝ᱾ ᱟᱨ ᱱᱚᱜᱼᱚᱭ ᱛᱟᱞᱟᱝ ᱪᱷᱚᱴᱤ ᱩᱞ, ᱢᱟᱱᱮ ᱚᱯᱷ ᱥᱤᱡᱮᱱ ᱨᱮᱱᱟᱜ ᱩᱞ ᱠᱟᱱᱟ ᱱᱚᱣᱟ ᱫᱚ᱾ ᱱᱤᱭᱟᱹ ᱛᱟᱠ ᱨᱮ ᱦᱚᱭᱛᱳ ᱵᱚᱱ ᱧᱮᱞᱮᱜᱼᱟ ᱡᱮ ᱩᱞ ᱚᱠᱟᱨᱤᱧ ᱧᱟᱢ ᱠᱮᱫᱟ, ᱟᱨ ᱱᱚᱣᱟ ᱫᱚ ᱚᱯᱷ ᱥᱤᱡᱮᱱ ᱨᱮᱱᱟᱜ ᱩᱞ ᱠᱟᱱᱟ᱾ ᱱᱚᱜᱼᱚᱭ ᱛᱟᱞᱟᱝ, ᱢᱟᱱᱮ ᱱᱤᱭᱟᱹ ᱛᱟᱠ ᱨᱮ ᱫᱟᱢ ᱦᱚᱸ ᱟᱹᱰᱤ ᱜᱟᱱ, ᱟᱨ ᱢᱟᱱᱮ ᱠᱷᱩᱵ ᱠᱚᱢ ᱜᱮ ᱧᱟᱢ ᱦᱚᱸ ᱧᱟᱢᱚᱜᱼᱟ᱾ ᱛᱚ ᱱᱚᱜᱼᱚᱭ ᱛᱟᱞᱟᱝ ᱵᱟᱵᱟᱭ ᱟᱹᱜᱩ ᱟᱠᱟᱫᱼᱟ ᱪᱷᱚᱴᱤ ᱩᱞ, ᱟᱨ ᱱᱚᱣᱟ ᱩᱞ ᱥᱟᱞᱟᱜ ᱜᱮ ᱛᱮᱦᱮᱧ ᱫᱚ ᱜᱚᱸᱜᱷᱟᱧ ᱩᱛᱩ ᱠᱟᱛᱮᱧ ᱫᱮᱠᱷᱟᱣ ᱟᱵᱚᱱᱟ᱾ ᱛᱚ ᱱᱚᱜᱼᱚᱭ ᱛᱟᱞᱟᱝ ᱢᱤᱫᱴᱟᱝ ᱠᱟᱛᱮᱧ ᱜᱮᱫᱮᱜᱼᱟ, ᱟᱨ ᱱᱟᱥᱮᱱᱟᱜ ᱵᱤᱞᱤ ᱦᱚᱸ ᱵᱤᱞᱤ ᱧᱚᱜ ᱟᱠᱟᱱᱟ᱾ ᱟᱨ ᱵᱤᱞᱤ ᱠᱟᱱ ᱨᱮᱦᱚᱸ ᱠᱤᱱᱛᱩ ᱴᱚᱠ ᱫᱚ ᱫᱚᱢᱮ ᱜᱮ ᱴᱚᱠ ᱛᱟᱦᱮᱸ ᱠᱟᱱᱟ᱾ ᱛᱚ ᱱᱚᱜᱼᱚᱭ ᱛᱟᱨᱟᱝ ᱠᱟᱹᱡ ᱠᱟᱹᱡ ᱤᱧ ᱠᱷᱩᱸᱰᱤ ᱠᱷᱩᱸᱰᱤᱭᱮᱫᱼᱟ᱾ ᱟᱨ ᱱᱚᱣᱟ ᱩᱞ ᱥᱟᱝ ᱜᱮ ᱜᱚᱝᱜᱷᱟ ᱫᱚ ᱩᱛᱩ ᱠᱟᱛᱮᱧ ᱫᱮᱠᱷᱟᱣ ᱟᱵᱚᱱᱟ᱾ ᱟᱨ ᱯᱩᱨᱟᱹᱯᱩᱨᱤ ᱜᱮᱫ ᱨᱮᱰᱤᱭᱮᱱᱟ᱾ ᱱᱩᱠᱩ ᱛᱟᱨᱟᱝ ᱜᱚᱝᱜᱷᱟ ᱚᱲᱟᱜ ᱠᱟᱛᱮᱧ ᱫᱚᱦᱚ ᱟᱠᱟᱫ ᱠᱚᱣᱟ᱾ ᱛᱚ ᱪᱚᱞᱚ ᱵᱚᱱ ᱧᱮᱞ ᱞᱮᱜᱮ᱾ ᱟᱨ ᱱᱚᱜᱼᱚᱭ ᱛᱟᱨᱟᱝ 10ᱴᱤ ᱜᱟᱱ ᱢᱟᱹᱨᱤᱪ, 10-12ᱴᱤ ᱜᱟᱱ ᱢᱟᱹᱨᱤᱪ᱾ ᱟᱨ ᱱᱚᱜᱼᱚᱭ ᱛᱟᱨᱟᱝ ᱠᱚᱲᱦᱟ ᱨᱮ ᱞᱚᱞᱚᱭᱮᱱᱟ, ᱥᱩᱱᱩᱢ ᱠᱟᱹᱡ ᱛᱟᱞᱟᱝ ᱤᱧ ᱫᱩᱞ ᱠᱮᱜᱼᱟ᱾ ᱟᱨ ᱱᱚᱣᱟ ᱨᱮ ᱯᱷᱚᱲᱚᱱ ᱞᱟᱹᱜᱤᱫ ᱛᱮ ᱨᱚᱦᱚᱲ ᱢᱟᱹᱨᱤᱪ, ᱯᱟᱸᱪ ᱯᱷᱚᱲᱚᱱ ᱟᱨ ᱜᱚᱴᱟ ᱡᱤᱨᱟᱹ ᱞᱟᱜᱟᱜᱼᱟ᱾ ᱟᱨ ᱱᱚᱣᱟ ᱜᱤᱧ ᱥᱩᱱᱩᱢ ᱞᱚᱞᱚᱭᱮᱱᱟ, ᱱᱤᱛᱚᱜ ᱫᱚᱧ ᱠᱷᱟᱸᱡᱚᱭᱟ ᱱᱤᱛᱚᱜ᱾ ᱟᱨ ᱱᱚᱣᱟ ᱞᱟᱞᱪᱮ ᱞᱟᱞᱪᱮ ᱞᱮᱱᱠᱷᱟᱱ ᱜᱮ ᱱᱚᱣᱟ ᱨᱮᱜᱮ ᱜᱚᱝᱜᱷᱟᱧ ᱠᱷᱟᱸᱡᱚ ᱠᱚᱣᱟ, ᱱᱩᱠᱩ ᱛᱟᱨᱟᱝ ᱜᱚᱝᱜᱷᱟ᱾ ᱯᱳᱭᱞᱳ ᱨᱮᱜᱮᱧ ᱦᱚᱸᱰᱟ ᱟᱠᱟᱫ ᱠᱚᱣᱟ ᱟᱨ ᱱᱤᱛᱚᱜ ᱫᱚ ᱱᱟᱥᱮᱱᱟᱜ ᱵᱚᱱ ᱵᱷᱟᱹᱡᱤ ᱧᱚᱜ ᱠᱚᱣᱟ᱾ ᱵᱷᱟᱹᱡᱤ ᱞᱮᱠᱷᱟᱱ ᱡᱟᱛᱮ ᱥᱤᱬᱤᱡ ᱡᱟᱛᱮ ᱵᱟᱞᱚ ᱠᱚ ᱵᱩᱡᱷᱟᱹᱜ ᱞᱟᱹᱜᱤᱫ ᱛᱮ ᱱᱟᱥᱮᱱᱟᱜ ᱵᱷᱟᱹᱡᱤ ᱫᱚ ᱫᱚᱨᱠᱟᱨ ᱠᱟᱱ ᱜᱮᱭᱟ᱾ ᱛᱚ ᱱᱟᱥᱮᱱᱟᱜ ᱜᱮ 2-3 ᱢᱤᱱᱤᱴ ᱫᱷᱚᱨᱮ ᱵᱚᱱ ᱠᱟᱹᱡ ᱵᱚᱱ ᱱᱚᱝᱠᱟ ᱜᱮᱵᱚᱱ ᱵᱷᱟᱹᱡᱤ ᱠᱚᱣᱟ, ᱡᱟᱛᱮ ᱱᱟᱥᱮᱱᱟᱜ ᱠᱚ ᱞᱟᱞᱪᱮ ᱞᱟᱞᱪᱮᱜ ᱢᱟ᱾ ᱩᱞ ᱟᱛᱮᱧ ᱩᱛᱩ ᱠᱚᱣᱟ, ᱡᱮᱦᱮᱛᱩ ᱩᱞ ᱫᱚ ᱢᱤᱫ ᱰᱚᱸᱰᱮᱠ ᱜᱚᱞᱟᱣ ᱠᱟᱛᱮ ᱤᱥᱤᱱ ᱜᱚᱫᱚᱜ ᱜᱮᱭᱟ᱾ ᱱᱟᱥᱮᱱᱟᱜ ᱵᱷᱟᱹᱡᱤᱭᱟᱠᱚ ᱠᱷᱟᱱ ᱫᱚ ᱡᱟᱛᱮ ᱥᱤᱬᱤᱡ ᱡᱤᱱᱤᱥᱴᱟ ᱟᱞᱚ ᱵᱩᱡᱷᱟᱹᱜ ᱢᱟ᱾ ᱟᱨ ᱱᱚᱜᱼᱚᱭ ᱛᱟᱨᱟᱝ ᱟᱫᱟ ᱨᱚᱥᱩᱱ ᱨᱤᱫ ᱠᱟᱹᱡ ᱛᱟᱞᱟᱝ ᱞᱟᱜᱟᱜᱼᱟ, ᱢᱟᱱᱮ 1 ᱪᱟᱢᱚᱪ ᱞᱮᱠᱟ ᱞᱟᱜᱟᱜᱼᱟ, ᱵᱮᱥᱤ ᱫᱚ ᱵᱟᱝ᱾ ᱪᱮᱫᱠᱟ ᱜᱚᱝᱜᱷᱟ ᱚᱱᱠᱟ ᱜᱮ ᱞᱟᱜᱟᱜᱼᱟ᱾ ᱛᱚ ᱱᱚᱜᱼᱚᱭ 1 ᱪᱟᱢᱚᱪ ᱜᱟᱱ ᱟᱫᱟ ᱨᱚᱥᱩᱱ ᱨᱤᱫ, ᱛᱟᱞᱟᱨᱮ ᱡᱟᱦᱟᱸ ᱛᱤᱱᱟᱹᱜ ᱚᱱᱟ ᱥᱩᱱᱩᱢ ᱛᱟᱦᱮᱸ ᱠᱟᱱᱟ, ᱚᱱᱟ ᱥᱩᱱᱩᱢ ᱨᱮᱜᱮ ᱢᱚᱥᱞᱟᱧ ᱠᱚষᱟᱭᱟ᱾ ᱱᱚᱜᱼᱚᱭ ᱛᱟᱞᱟᱝ ᱜᱩᱸᱰᱟᱹ ᱢᱚᱥᱞᱟ, ᱥᱟᱥᱟᱝ ᱜᱩᱸᱰᱟᱹ, ᱡᱤᱨᱟᱹ ᱜᱩᱸᱰᱟᱹ, ᱫᱷᱚᱱᱮ ᱜᱩᱸᱰᱟᱹ ᱟᱨ ᱢᱟᱹᱨᱤᱪ ᱜᱩᱸᱰᱟᱹ᱾ ᱚᱱᱟ ᱦᱚᱸ ᱠᱚᱢ ᱠᱚᱢᱤᱧ ᱢᱮᱥᱟᱣᱟᱜᱼᱟ, ᱠᱚᱢ ᱧᱚᱜ ᱡᱟᱛᱮ ᱟᱸᱫᱟᱜ ᱞᱮᱠᱟ᱾ ᱛᱚ ᱚᱱᱟ ᱦᱚᱸ ᱢᱚᱥᱞᱟ ᱥᱟᱞᱟᱜ ᱜᱮ ᱱᱩᱠᱩ ᱜᱚᱝᱜᱷᱟ ᱦᱚᱸ ᱢᱟᱱᱮ ᱢᱚᱥᱞᱟ ᱨᱮᱜᱮ ᱢᱟᱠᱷᱟᱣ ᱠᱚ ᱦᱩᱭᱩᱜᱼᱟ᱾ ᱢᱚᱥᱞᱟ ᱨᱮ ᱠᱚষᱟᱣ ᱦᱩᱭᱩᱜᱼᱟ ᱵᱷᱟᱹᱜᱤ ᱴᱷᱤᱠ᱾ 2 ᱛᱷᱮᱠᱮ 3 ᱢᱤᱱᱤᱴ ᱱᱚᱝᱠᱟ ᱜᱤᱧ ᱜᱷᱟᱱᱴᱟ ᱠᱚᱣᱟ, ᱛᱤᱱ ᱵᱷᱳᱨ ᱢᱚᱥᱞᱟ ᱵᱷᱟᱹᱜᱤ ᱴᱷᱤᱠ ᱵᱟᱝ ᱠᱚষᱟᱜ ᱠᱟᱱᱟ᱾ ᱠᱚষᱟ ᱦᱩᱭᱱᱟ, ᱱᱚᱣᱟ ᱨᱮᱜᱮ ᱢᱤᱫᱴᱟᱝ ᱜᱟᱱ ᱛᱮᱡᱽᱯᱟᱛᱟ, ᱢᱤᱫᱴᱟᱝ ᱠᱤᱝᱵᱟ ᱵᱟᱨᱭᱟ ᱜᱟᱱ ᱛᱮᱡᱽᱯᱟᱛᱟᱧ ᱞᱟᱜᱟᱣᱟ, ᱡᱟᱛᱮ ᱢᱟᱱᱮ ᱴᱮᱥᱴᱚᱜ ᱞᱟᱹᱜᱤᱫ ᱛᱮ, ᱡᱮᱦᱮᱛᱩ ᱡᱤᱞ ᱞᱮᱠᱟᱧ ᱩᱛᱩᱭᱮᱫ ᱠᱚᱣᱟ, ᱚᱱᱟ ᱦᱚᱛᱮᱡ ᱛᱮ ᱢᱤᱫᱴᱟᱝ ᱜᱟᱱ ᱵᱟᱨᱭᱟ ᱜᱟᱱ ᱛᱮᱡᱽᱯᱟᱛᱟ ᱞᱟᱜᱟᱣ ᱨᱮᱦᱚᱸ ᱵᱚᱱ, ᱵᱟᱵᱚᱱ ᱞᱟᱜᱟᱣ ᱨᱮᱦᱚᱸ᱾ ᱛᱚ ᱤᱧ ᱫᱚ ᱱᱚᱜᱼᱚᱭ ᱵᱟᱨᱭᱟᱧ ᱞᱟᱜᱟᱣ ᱠᱮᱫᱟ᱾ ᱱᱚᱣᱟ ᱨᱮᱜᱮ ᱠᱟᱹᱡ ᱛᱟᱞᱟᱝ ᱵᱩᱞᱩᱝ, ᱛᱤᱱᱟᱹᱜ ᱜᱟᱱ ᱜᱚᱝᱜᱷᱟ ᱤᱱᱟᱹᱜ ᱜᱟᱱ ᱜᱮ ᱵᱩᱞᱩᱝ ᱞᱟᱜᱟᱣ ᱦᱩᱭᱩᱜᱼᱟ᱾ ᱡᱟᱛᱮ ᱜᱚᱸᱜᱷᱟ ᱨᱮ ᱵᱩᱞᱩᱝ ᱡᱚᱢ ᱥᱚᱢᱚᱭ ᱡᱟᱛᱮ ᱢᱟᱱᱮ ᱥᱟᱵᱟᱜ ᱥᱟᱵᱟᱜ ᱡᱟᱛᱮ ᱵᱟᱝ ᱵᱩᱡᱷᱟᱹᱜ ᱢᱟ᱾ ᱟᱨ ᱱᱚᱜᱼᱚᱭ ᱛᱟᱨᱟᱝ ᱪᱷᱚᱴᱤ ᱩᱞ ᱚᱱᱟ ᱨᱮᱜᱮᱧ ᱠᱷᱟᱸᱡᱚ ᱢᱮᱥᱟ ᱠᱮᱜᱼᱟ᱾ ᱠᱷᱟᱸᱡᱚ ᱠᱟᱛᱮ ᱟᱫᱚ ᱜᱷᱟᱱᱴᱟᱣᱟᱜ ᱦᱩᱭᱩᱜᱼᱟ, ᱛᱤᱱ ᱵᱷᱳᱨ ᱵᱟᱝ ᱜᱚᱞᱟᱜ ᱠᱟᱱᱟ ᱩᱱ ᱵᱷᱳᱨ᱾ ᱟᱨ ᱱᱟᱥᱮᱱᱟᱜ ᱫᱟᱜ ᱵᱚᱱ ᱛᱤᱨᱯᱤ ᱛᱤᱨᱯᱤ ᱤᱫᱤᱭᱟᱜᱼᱟ᱾ ᱛᱚ ᱤᱧ ᱫᱚ ᱱᱚᱜᱼᱚᱭ ᱤᱧ ᱜᱷᱟᱱᱴᱟᱣᱟᱜ ᱠᱟᱱᱟ᱾ ᱮᱢᱱᱤ ᱛᱮᱢᱟ ᱵᱟᱝ ᱜᱚᱞᱟᱜᱼᱟ, ᱛᱚ ᱱᱟᱥᱮᱱᱟᱜ ᱫᱟᱜ ᱫᱚ ᱞᱟᱜᱟᱣ ᱜᱮ ᱩᱪᱤᱛ, ᱡᱟᱛᱮ ᱜᱚᱞᱟᱜ ᱞᱟᱹᱜᱤᱫ ᱛᱮ᱾ ᱛᱚ ᱱᱚᱝᱠᱟ ᱜᱮᱵᱚᱱ ᱜᱷᱟᱱᱴᱟ ᱤᱫᱤᱭᱟ ᱟᱨ ᱠᱟᱹᱡ ᱫᱟᱜ ᱵᱚᱱ ᱛᱤᱨᱯᱤ ᱤᱫᱤᱭᱟᱜᱼᱟ᱾ 10 ᱢᱤᱱᱤᱴ ᱫᱷᱚᱨᱮ ᱱᱤᱝᱠᱟᱹ ᱜᱮᱵᱚᱱ ᱜᱷᱟᱱᱴᱟ ᱤᱫᱤᱭᱟ, ᱡᱟᱛᱮ ᱩᱞ ᱜᱚᱞᱟᱜ ᱞᱟᱹᱜᱤᱫ ᱛᱮ, ᱵᱷᱟᱹᱡᱤ ᱞᱟᱹᱜᱤᱫ ᱛᱮ᱾ ᱛᱚ ᱱᱚᱜᱼᱚᱭ ᱛᱟᱨᱟᱝ ᱧᱮᱞ ᱫᱟᱲᱮᱭᱟᱜ ᱠᱟᱱ ᱜᱮᱭᱟ ᱵᱚᱱ, ᱯᱩᱨᱟᱹᱯᱩᱨᱤ ᱱᱤᱛᱚᱜ ᱫᱚ ᱪᱟᱴ ᱪᱟᱴᱚᱜ ᱠᱟᱱᱟ, ᱢᱟᱱᱮ ᱠᱚᱲᱦᱟ ᱨᱮ ᱞᱟᱴᱷᱟᱜ ᱠᱟᱱᱟ ᱩᱞ ᱦᱚᱸ᱾ ᱛᱚ ᱱᱤᱛᱚᱜ ᱫᱚ ᱟᱫᱚ ᱵᱚᱱ ᱵᱩᱡᱟ ᱡᱮ ᱱᱤᱛᱚᱜ ᱫᱚ ᱫᱟᱜ ᱮᱢ ᱨᱮᱱᱟᱜ ᱥᱚᱢᱚᱭ ᱦᱮᱡ ᱮᱱᱟ᱾ ᱛᱚ ᱱᱚᱜᱼᱚᱭ ᱛᱟᱨᱟᱝ ᱵᱤᱞᱤ ᱠᱟᱱᱟ, ᱵᱤᱞᱤ ᱠᱷᱟᱹᱛᱤᱨ ᱛᱮ ᱟᱨᱚ ᱵᱮᱥᱤ ᱞᱟᱴᱷᱟᱜ ᱠᱟᱱᱟ ᱠᱚᱲᱦᱟ ᱨᱮ᱾ ᱛᱚ ᱱᱚᱜᱼᱚᱭ ᱱᱤᱛᱚᱜ ᱫᱟᱜ ᱵᱚᱱ ᱫᱩᱞᱟᱜᱼᱟ, ᱱᱤᱛᱚᱜ ᱫᱚ ᱫᱟᱜ ᱫᱩᱞ ᱨᱮᱱᱟᱜ ᱥᱚᱢᱚᱭ ᱦᱮᱡ ᱮᱱᱟ᱾ ᱛᱚ ᱡᱟᱦᱟᱸ ᱛᱤᱱᱟᱹᱜ ᱵᱚᱱ ᱨᱟᱥᱮᱭᱟ ᱚᱱᱠᱟ ᱜᱮ ᱫᱟᱜ ᱫᱚᱵᱚᱱ ᱫᱩᱞᱟᱜᱼᱟ᱾ ᱤᱧ ᱦᱚᱸ ᱚᱱᱠᱟ ᱜᱮ ᱫᱟᱜ ᱫᱩᱧ ᱫᱩᱞᱟᱜᱼᱟ, ᱤᱧ ᱫᱚ ᱢᱟᱠᱷᱟ ᱢᱟᱠᱷᱟᱧ ᱩᱛᱩᱭᱟ, ᱨᱟᱥᱮ ᱫᱚ ᱵᱟᱝ᱾ ᱛᱚ ᱱᱚᱜᱼᱚᱭ ᱱᱤᱱᱟᱹᱜ ᱫᱟᱜ ᱤᱧ ᱫᱩᱞ ᱠᱮᱜᱼᱟ, ᱟᱨ ᱡᱟᱦᱟᱸ ᱯᱩᱭᱞᱩ ᱨᱮ ᱢᱟᱹᱨᱤᱪ ᱤᱧ ᱫᱮᱠᱷᱟᱣᱟᱫ ᱵᱚᱱ ᱛᱟᱦᱮᱸᱜᱼᱟ, ᱯᱟᱲᱟᱜ ᱠᱟᱛᱮ ᱤᱧ ᱫᱚᱦᱚ ᱞᱮᱜᱼᱟ, ᱚᱱᱟᱜᱮ ᱱᱤᱛᱚᱜ ᱫᱚᱧ ᱠᱷᱟᱸᱡᱚᱭᱟ᱾ ᱟᱨ ᱴᱚᱠ ᱨᱮ ᱡᱷᱟᱞ ᱵᱟᱝ ᱮᱢᱟᱜ ᱠᱷᱟᱱ ᱫᱚ ᱟᱹᱰᱤ ᱵᱟᱹᱲᱤᱡ ᱧᱚᱜ ᱵᱩᱡᱷᱟᱹᱜᱼᱟ᱾ ᱛᱚ ᱡᱷᱟᱞ ᱡᱷᱟᱞ ᱴᱚᱠ ᱴᱚᱠ ᱠᱷᱟᱱ ᱫᱚ ᱟᱹᱰᱤ ᱪᱚᱨᱚᱠ ᱜᱮ ᱵᱩᱡᱷᱟᱹᱜᱼᱟ, ᱚᱱᱟ ᱠᱷᱟᱹᱛᱤᱨ ᱵᱟᱹᱲᱛᱤ ᱧᱚᱜ ᱢᱟᱹᱨᱤᱪ ᱤᱧ ᱞᱟᱜᱟᱣᱟᱜ ᱠᱟᱱᱟ᱾ ᱤᱱᱟᱹ ᱛᱟᱭᱚᱢ ᱵᱩᱞᱩᱝ ᱵᱟᱹᱧ ᱞᱟᱜᱟᱣ ᱟᱠᱟᱫᱼᱟ, ᱱᱚᱣᱟ ᱨᱮ ᱠᱟᱹᱡ ᱛᱟᱞᱟᱝ ᱵᱩᱞᱩᱝ ᱤᱧ ᱞᱟᱜᱟᱣᱟᱜᱼᱟ᱾ ᱛᱚ ᱱᱚᱜᱼᱚᱭ ᱛᱟᱞᱟᱝ ᱧᱮᱞ ᱫᱟᱲᱮᱭᱟᱜ ᱠᱟᱱ ᱜᱮᱭᱟ ᱵᱚᱱ, ᱵᱩᱞᱩᱝ ᱤᱧ ᱞᱟᱜᱟᱣᱟᱜ ᱠᱟᱱᱟ᱾ ᱞᱟᱜᱟᱣ ᱠᱟᱛᱮ ᱠᱟᱹᱡ ᱵᱚᱱ ᱜᱷᱟᱱᱴᱟᱣᱟᱜᱼᱟ, ᱡᱟᱛᱮ ᱜᱚᱴᱟ ᱢᱮᱥᱟᱜ ᱞᱟᱹᱜᱤᱫ ᱛᱮ᱾ ᱛᱚ ᱱᱚᱜᱼᱚᱭ ᱛᱟᱞᱟᱝ ᱠᱟᱹᱡ ᱛᱟᱞᱟᱝ ᱤᱧ ᱜᱷᱟᱱᱴᱟᱣᱟᱜ ᱠᱟᱱᱟ᱾ ᱟᱨᱚ ᱵᱷᱟᱜᱮ ᱴᱷᱤᱠ ᱤᱥᱤᱱᱚᱜ ᱞᱟᱹᱜᱤᱫ ᱛᱮ ᱱᱚᱣᱟ ᱫᱚᱵᱚᱱ ᱛᱮᱱ ᱫᱚᱦᱚᱭᱟ, ᱡᱟᱛᱮ ᱵᱷᱟᱜᱮ ᱴᱷᱤᱠ ᱩᱞ ᱤᱥᱤᱱᱚᱜ ᱞᱟᱹᱜᱤᱫ ᱛᱮ᱾ ᱛᱚ ᱱᱚᱜᱼᱚᱭ ᱤᱧ ᱛᱮᱱ ᱫᱚᱦᱚ ᱠᱮᱜᱼᱟ᱾ ᱛᱚ ᱱᱚᱜᱼᱚᱭ ᱛᱟᱞᱟᱝ ᱟᱨᱦᱚᱸ ᱰᱷᱟᱠᱱᱟᱧ ᱥᱟᱦᱟ ᱠᱮᱫᱟ, ᱠᱟᱹᱡ ᱛᱟᱞᱟᱝ ᱵᱚᱱ ᱜᱷᱟᱱᱴᱟᱣᱟᱜᱼᱟ, ᱡᱟᱛᱮ ᱟᱞᱚ ᱡᱟᱞᱟᱫᱚᱜ ᱞᱟᱹᱜᱤᱫ ᱛᱮ᱾ ᱛᱚ ᱱᱤᱛᱚᱜ ᱨᱟᱥᱮ, ᱟᱹᱰᱤᱴᱟᱜ ᱨᱟᱥᱮ ᱢᱮᱱᱟᱜ ᱜᱮᱭᱟ᱾ ᱛᱚ ᱱᱚᱝᱠᱟ ᱜᱮ ᱜᱷᱟᱱᱴᱟ ᱵᱟᱲᱟ ᱠᱟᱛᱮ ᱟᱨᱚ ᱵᱚᱱ ᱛᱮᱱ ᱫᱚᱦᱚ ᱠᱟᱜᱼᱟ, ᱡᱟᱛᱮ ᱟᱨᱚ ᱠᱟᱹᱡ ᱛᱟᱞᱟᱝ ᱟᱸᱡᱮᱫᱚᱜ ᱞᱟᱹᱜᱤᱫ ᱛᱮ᱾ ᱱᱚᱜᱼᱚᱭ ᱛᱟᱞᱟᱝ ᱱᱤᱛ ᱦᱚᱸ ᱨᱟᱥᱮ ᱢᱮᱱᱟᱜ ᱜᱮᱭᱟ᱾ ᱛᱚ ᱟᱨ 2-3 ᱢᱤᱱᱤᱴ ᱞᱟᱹᱜᱤᱫ ᱛᱮ ᱱᱚᱝᱠᱟ ᱜᱮᱵᱚᱱ ᱛᱮᱱ ᱫᱚᱦᱚ ᱠᱟᱜᱼᱟ᱾ ᱛᱚ ᱧᱮᱞ ᱫᱟᱲᱮᱭᱟᱜ ᱠᱟᱱ ᱜᱮᱭᱟ ᱵᱚᱱ, ᱟᱹᱰᱤᱴᱟᱜ ᱥᱮᱴᱮᱨ ᱦᱮᱡ ᱤᱫᱤ ᱠᱟᱱᱟ᱾ ᱱᱚᱜᱼᱚᱭ ᱛᱟᱞᱟᱝ ᱯᱩᱨᱟᱹ ᱞᱟᱴᱷᱟᱜ ᱠᱟᱱᱟ᱾ ᱵᱟᱲᱟᱭᱮᱫ ᱜᱮᱭᱟ ᱵᱚᱱ, ᱜᱷᱟᱱᱴᱟ ᱨᱮᱜᱮ ᱵᱩᱡᱷᱟᱹᱜ ᱠᱟᱱᱟ ᱡᱮ ᱛᱤᱱᱟᱹᱜ ᱴᱟ ᱟᱸᱡᱮᱫ ᱦᱮᱡ ᱤᱫᱤ ᱟᱸᱡᱮᱫ ᱥᱮᱴᱮᱨ ᱤᱫᱤ ᱦᱮᱡ ᱟᱠᱟᱱᱟ᱾ ᱛᱚ ᱢᱟ ᱛᱟᱦᱚᱞᱮ ᱱᱚᱜᱼᱚᱭ ᱛᱟᱞᱟᱝ ᱟᱹᱰᱤ ᱥᱚᱦᱚᱡ ᱵᱷᱟᱵᱮ ᱜᱤᱧ ᱩᱛᱩ ᱠᱟᱛᱮᱧ ᱫᱮᱠᱷᱟᱣᱟᱫ ᱵᱚᱱᱟ ᱜᱚᱝᱜᱷᱟ ᱥᱟᱝ ᱩᱞ᱾ ᱛᱚ ᱱᱚᱝᱠᱟ ᱜᱮ ᱩᱛᱩᱭ ᱛᱟᱵᱚᱱ ᱯᱮ ᱚᱲᱟᱜ ᱨᱮ ᱟᱨ ᱟᱹᱰᱤ ᱪᱚᱨᱚᱠ ᱥᱟᱺᱦᱤᱡ ᱜᱮ ᱡᱚᱢ ᱛᱟᱵᱚᱱ ᱯᱮ᱾ ᱟᱨ ᱚᱱᱟ ᱞᱟᱹᱜᱤᱫ ᱛᱮ ᱚᱵᱚᱥᱥᱳᱭ ᱥᱟᱵᱥᱠᱨᱟᱭᱤᱵ ᱛᱟᱵᱚᱱ ᱯᱮ, ᱠᱩᱥᱤᱭᱟᱜ ᱠᱷᱟᱱ ᱛᱚ, ᱟᱨ ᱚᱵᱚᱥᱥᱳᱭ ᱞᱟᱭᱤᱠ ᱛᱟᱵᱚᱱ ᱯᱮ᱾ ᱛᱚ ᱟᱨ ᱯᱟᱥ ᱨᱮᱱᱟᱜ ᱵᱮᱞ ᱵᱟᱴᱚᱱ ᱴᱤᱯᱟᱹ ᱡᱟᱛᱮ ᱟᱞᱚᱵᱚᱱ ᱦᱤᱲᱤᱧ ᱢᱟ᱾ ᱢᱟ ᱛᱟᱦᱚᱞᱮ ᱡᱚᱛᱚ ᱦᱚᱲ ᱜᱮ ᱵᱷᱟᱹᱜᱤ ᱛᱟᱦᱮᱱ ᱛᱟᱵᱚᱱ ᱯᱮ᱾ ᱟᱨ ᱱᱚᱝᱠᱟ ᱜᱮ ᱩᱞ ᱥᱟᱝ, ᱜᱚᱝᱜᱷᱟ ᱥᱟᱝ, ᱢᱟᱱᱮ ᱨᱚᱠᱚᱡ ᱥᱟᱝ, ᱠᱤᱢᱵᱟ ᱟᱢᱲᱟ ᱥᱟᱝ ᱦᱚᱸᱵᱚᱱ ᱫᱟᱲᱮᱭᱟᱜᱼᱟ, ᱢᱟᱱᱮ ᱴᱚᱠ ᱥᱟᱝ, ᱢᱟᱱᱮ ᱡᱚᱛᱚ ᱥᱟᱝ ᱜᱮ, ᱢᱟᱱᱮ ᱢᱤᱫ ᱫᱷᱟᱣ ᱚᱵᱚᱥᱥᱳᱭ ᱚᱲᱟᱜ ᱨᱮ ᱵᱚᱱ ᱴᱨᱟᱭ ᱢᱟ, ᱵᱟᱠᱷᱟᱱ ᱵᱟᱵᱚᱱ ᱵᱩᱡᱽ ᱫᱟᱲᱮᱭᱟᱜᱼᱟ ᱛᱚ ᱛᱤᱱᱟᱹᱜ ᱴᱟ ᱥᱤᱵᱤᱞᱟ, ᱛᱤᱱᱟᱹᱜ ᱴᱟ ᱥᱟᱫᱟ᱾ ᱛᱚ ᱢᱟ ᱛᱟᱦᱚᱞᱮ ᱱᱚᱝᱠᱟ ᱜᱮ ᱩᱛᱩᱭ ᱛᱟᱵᱚᱱ ᱯᱮ ᱟᱨ ᱡᱚᱢ ᱛᱟᱵᱚᱱ ᱯᱮ᱾ ᱟᱨ ᱡᱚᱛᱚ ᱦᱚᱲ ᱜᱮ ᱵᱷᱟᱹᱜᱤ ᱛᱟᱦᱮᱱ ᱛᱟᱵᱚᱱ ᱯᱮ᱾ ᱟᱨ ᱱᱚᱜᱼᱚᱭ ᱛᱚᱨᱟᱝ ᱯᱩᱨᱟᱹᱯᱩᱨᱤ ᱟᱸᱡᱮᱫ ᱥᱮᱴᱮᱨ ᱤᱫᱤ ᱦᱮᱡ ᱟᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ, ᱟᱹᱰᱤ ᱴᱷᱤᱠ ᱞᱟᱫᱽ ᱵᱟᱫᱽ ᱦᱩᱭ ᱟᱠᱟᱱᱟ᱾ ᱢᱟ ᱛᱟᱦᱚᱞᱮ ᱡᱚᱛᱚ ᱦᱚᱲ ᱜᱮ ᱵᱷᱟᱹᱜᱤ ᱛᱟᱦᱮᱱ ᱛᱟᱵᱚᱱ ᱯᱮ᱾ ᱡᱚᱦᱟᱨ᱾